ᱥᱟᱱᱟᱢ ᱠᱚᱜᱮ ᱡᱚᱦᱟᱨ ᱱᱚᱣᱟ ᱥᱟᱱᱛᱟᱞᱤ ᱤᱭᱩᱴᱩᱵᱽ ᱪᱮᱱᱮᱞ ᱠᱷᱚᱱ᱾ ᱟᱯᱮ ᱪᱮᱫ ᱞᱮᱠᱟ ᱢᱮᱱᱟᱜ ᱯᱮᱭᱟ? ᱟᱹᱞᱤᱧ ᱫᱚ ᱵᱷᱟᱜᱮ ᱜᱮ ᱢᱮᱱᱟᱜ ᱟᱠᱟᱫ ᱞᱤᱧᱟ᱾ ᱵᱟᱨᱥᱤᱧ ᱜᱟᱱ ᱵᱷᱤᱰᱤᱭᱳ ᱵᱟᱝᱞᱤᱧ ᱟᱲᱟᱜ ᱟᱠᱟᱫᱟ, ᱟᱨᱠᱤ ᱫᱚᱢᱮ ᱠᱟᱹᱢᱤ ᱨᱮᱱᱟᱜ ᱪᱟᱯ ᱛᱟᱦᱮᱸ ᱠᱟᱱᱟ᱾ ᱴᱟᱴᱟ ᱠᱚ, ᱴᱟᱴᱟ ᱠᱚ, ᱴᱟᱴᱟ ᱠᱚ᱾ ᱢᱟ᱾ ᱧᱮᱞ ᱫᱟᱯᱮ ᱛᱚ, ᱤᱧ ᱦᱩᱰᱤᱧ ᱢᱟᱢᱟ ᱫᱚᱢᱮ ᱨᱟᱹᱜᱤ ᱜᱮᱭᱟᱭ᱾ ᱟᱡ ᱵᱟᱹᱦᱤ ᱥᱟᱛᱮ ᱛᱟᱯᱟᱢ ᱠᱟᱱ ᱛᱟᱦᱮᱸᱜᱼᱟᱭ, ᱫᱟᱞᱮ ᱠᱟᱱ ᱛᱟᱦᱮᱸᱜᱼᱟᱭ᱾ ᱛᱤᱱᱟᱹᱜ ᱨᱟᱹᱜᱤ ᱛᱟᱭ᱾ ᱢᱟ ᱵᱮᱴᱟ, ᱢᱟ, ᱢᱟ ᱴᱟᱴᱟ ᱠᱚ ᱢᱟ, ᱢᱟ ᱴᱟᱴᱟᱭ ᱢᱮ᱾ ᱦᱚᱸ, ᱦᱚᱸ, ᱦᱚᱸ᱾ ᱟᱨ ᱟᱡ ᱦᱚᱸ ᱧᱮᱞᱮᱫ ᱯᱮ ᱵᱚᱦᱚᱜ ᱨᱮ ᱵᱟᱡᱟᱣ ᱟᱠᱟᱱᱟᱭ, ᱯᱷᱩᱞᱟᱹᱣ ᱟᱠᱟᱱ ᱛᱟᱭᱟ ᱯᱟᱨᱠᱚᱢ ᱨᱮ, ᱫᱚᱢᱮ ᱚᱥᱩᱥᱛᱷᱟᱭ ᱛᱚ, ᱚᱱᱟ ᱠᱷᱟᱹᱛᱤᱨ ᱠᱟᱹᱴᱤᱡ ᱵᱟᱡᱟᱣ ᱟᱠᱟᱱᱟᱭ᱾ ᱴᱷᱤᱠ ᱜᱮᱭᱟ, ᱧᱮᱞᱮ ᱯᱮ, ᱛᱩᱯᱩ ᱠᱟᱛᱮ ᱛᱩᱯᱩᱭ ᱠᱟᱹᱱᱟᱹᱧ ᱦᱟᱸᱜ᱾ ᱧᱮᱞᱮ ᱠᱟᱱᱟ ᱯᱮ ᱛᱚ, ᱪᱮᱫᱠᱟ ᱡᱟᱞᱟ ᱥᱮᱫ ᱛᱩᱭᱩᱝ ᱠᱟᱫᱟᱭ, ᱦᱚᱦᱚ ᱟᱠᱚ ᱠᱟᱱᱟᱭ ᱪᱤᱞᱤ ᱠᱚᱪᱚ ᱟᱡ ᱨᱮᱱ ᱜᱟᱛᱮ ᱠᱚ᱾ ᱢᱟᱱᱮ ᱪᱤᱞᱤ ᱡᱮ ᱥᱚᱵᱽᱡᱤ ᱵᱟᱞᱟ ᱠᱤᱝᱵᱟ ᱡᱮ ᱠᱳᱱᱳ ᱡᱤᱱᱤᱥ ᱜᱮᱠᱚ ᱟᱹᱜᱩᱭᱟ, ᱟᱡ ᱪᱟᱞᱟᱜ ᱫᱚᱨᱠᱟᱨ ᱛᱟᱭ, ᱚᱸᱰᱮ ᱪᱟᱞᱟᱜ ᱜᱮᱭᱟᱭ᱾ ᱪᱟᱞᱟᱜ ᱟᱭ, ᱦᱟᱛᱟᱣ ᱵᱟᱢ ᱦᱟᱛᱟᱣ, ᱪᱟᱞᱟᱜ ᱜᱮᱭᱟᱭ ᱟᱨᱠᱤ᱾ ᱵᱟᱪᱷᱟᱣ ᱵᱟᱠᱷᱟᱱ ᱫᱚ ᱫᱚᱢᱮ ᱨᱟᱜᱟᱭ, ᱜᱳᱞ ᱠᱟᱜᱼᱟᱭ᱾ ᱱᱤᱛᱚᱜ ᱵᱟᱭ ᱡᱟᱹᱯᱤᱫ ᱮᱫᱟ, ᱩᱱᱤ ᱵᱟᱭ ᱡᱟᱹᱯᱤᱫ ᱜᱮᱭᱟ, ᱯᱨᱚᱪᱩᱨ ᱠᱷᱮᱞᱟᱭ᱾ ᱨᱟᱜ ᱦᱚᱸ ᱵᱟᱭ ᱨᱟᱜ ᱵᱟᱲᱟᱭ ᱜᱮᱭᱟ, ᱪᱮᱫ ᱦᱚᱸ ᱵᱟᱝ, ᱠᱷᱟᱹᱞᱤ ᱠᱷᱮᱞᱟᱭ᱾ ᱞᱟᱡ ᱵᱤ ᱛᱟᱦᱮᱸ ᱞᱮᱱᱠᱷᱟᱱ ᱜᱮ ᱦᱩᱭᱮᱱ ᱛᱟᱭᱟ᱾ ᱚᱱᱮ ᱡᱟᱞᱟ ᱥᱮᱫ ᱛᱩᱭᱩᱝ ᱠᱟᱫᱟᱭ, ᱢᱮᱨᱚᱢ ᱠᱚ ᱰᱟᱝᱨᱤ ᱠᱚ ᱧᱮᱧᱟᱢᱮᱫ ᱠᱚᱣᱟ, ᱦᱚᱦᱚ ᱟᱠᱚ ᱠᱟᱱᱟᱭ᱾ ᱴᱷᱤᱠ ᱜᱮᱭᱟ ᱛᱚᱵᱮ, ᱱᱚᱝᱠᱟ ᱜᱮ ᱞᱟᱦᱟ ᱥᱮᱫ ᱪᱚ ᱧᱮᱞ ᱛᱟᱵᱚᱱ ᱯᱮ ᱟᱨ ᱪᱮᱫ ᱪᱤᱠᱟᱹᱜ ᱠᱟᱱᱟ᱾ ᱵᱟᱹᱧ ᱵᱟᱰᱟᱭᱟ ᱱᱤᱭᱟᱹ ᱯᱚᱨᱮ ᱪᱮᱫ ᱤᱧ ᱠᱚᱨᱟᱣᱟ ᱥᱮ ᱪᱮᱫ ᱤᱧ ᱠᱟᱹᱢᱤᱭᱟ, ᱵᱟᱠᱷᱟᱱᱤᱧ ᱞᱟᱹᱭ ᱠᱮᱯᱮᱭᱟ ᱡᱮ ᱪᱮᱫ ᱤᱧ ᱠᱚᱨᱟᱣ ᱞᱟᱹᱜᱤᱫᱼᱟ᱾ ᱠᱟᱹᱢᱤ ᱛᱮᱱᱟᱜ ᱫᱚ ᱟᱹᱰᱤ ᱠᱤᱪᱷᱩ ᱜᱮ ᱢᱮᱱᱟᱜ ᱜᱮᱭᱟ, ᱠᱚᱨᱟᱣ ᱛᱮᱱᱟᱜ ᱦᱚᱸ, ᱠᱤᱱᱛᱩ ᱪᱮᱫ ᱤᱧ ᱪᱤᱠᱟᱹᱭᱟ ᱵᱟᱹᱧ ᱵᱟᱰᱟᱭᱟ ᱦᱟᱸᱜ᱾ ᱚᱠᱟᱴᱟᱜ ᱜᱮ ᱯᱨᱚᱛᱷᱚᱢᱤᱧ ᱠᱚᱨᱟᱣ ᱫᱟᱲᱮᱭᱟᱜ ᱠᱟᱱᱟ ᱫᱮᱠᱷᱤ, ᱡᱩᱫᱤᱧ ᱫᱟᱲᱮᱭᱟᱜ ᱠᱷᱟᱱ ᱩᱫᱩᱜ ᱟᱯᱮᱭᱟᱹᱧ᱾ ᱴᱷᱤᱠ ᱜᱮᱭᱟ ᱛᱚᱵᱮ᱾